ᱡᱚᱦᱟᱨ᱾ ᱫᱷᱟᱹᱨᱛᱤ ᱨᱮ ᱟᱭᱢᱟ ᱜᱚᱴᱟᱝ ᱫᱤᱥᱚᱢ ᱢᱮᱱᱟᱜᱼᱟ, ᱚᱱᱟ ᱠᱚ ᱢᱩᱫᱽᱨᱮ ᱥᱤᱧᱚᱛ ᱫᱤᱥᱚᱢ ᱨᱮ ᱟᱵᱚ ᱫᱚ ᱢᱮᱱᱟᱜ ᱵᱚᱱᱟ᱾ ᱱᱚᱣᱟ ᱫᱤᱥᱚᱢ ᱨᱮᱫᱚ ᱟᱹᱰᱤ ᱞᱮᱠᱟᱱ ᱡᱟᱹᱛ ᱢᱟᱱᱣᱟ ᱠᱚ ᱛᱟᱦᱮᱱ ᱠᱟᱱᱟ᱾ ᱡᱚᱛᱚᱣᱟᱜ ᱨᱮ ᱜᱚᱲᱚ ᱜᱚᱯᱚᱲᱚ ᱦᱚᱸ ᱟᱹᱛᱩ ᱫᱤᱥᱚᱢ ᱠᱚᱨᱮ ᱧᱮᱞᱚᱜ ᱠᱟᱱᱟ ᱮᱴᱟᱜ ᱡᱟᱹᱛ ᱠᱚ ᱛᱩᱞᱩᱡ᱾ ᱤᱠᱷᱟᱹᱱ ᱟᱵᱚᱣᱟᱜ ᱯᱟᱨᱟᱵᱽ ᱯᱩᱱᱟᱹᱭ ᱢᱟᱱᱟᱣ ᱵᱟᱛᱟᱣ ᱠᱚᱫᱚ ᱵᱷᱮᱜᱟᱨ ᱵᱷᱤᱜᱤᱨ ᱜᱮᱭᱟ ᱛᱟᱵᱚ᱾ ᱚᱞ ᱜᱮᱭᱟᱱ ᱟᱨᱡᱟᱣ, ᱪᱟᱹᱠᱨᱤ ᱱᱚᱠᱨᱤ ᱠᱟᱛᱮ ᱵᱟᱡᱟᱨ ᱱᱟᱜᱟᱨ ᱨᱮᱵᱚ ᱛᱟᱦᱮᱱ ᱟᱹᱰᱤ ᱨᱟᱹᱥᱠᱟᱹ ᱜᱮ᱾ ᱟᱨ ᱟᱵᱚ ᱦᱚᱸᱵᱚ ᱥᱟᱶᱛᱟ ᱨᱮᱭᱟᱜ ᱞᱟᱦᱟᱱᱛᱤ ᱵᱚ ᱨᱤᱠᱟᱹᱭᱮᱫ ᱜᱮᱭᱟ᱾ ᱛᱚᱵᱮ ᱢᱤᱫ ᱪᱚᱞᱚᱛ ᱧᱮᱞᱚᱜ ᱠᱟᱱᱟ ᱵᱟᱡᱟᱨ ᱱᱟᱜᱟᱨ ᱟᱨ ᱟᱹᱛᱩ ᱫᱤᱥᱚᱢ ᱠᱚᱨᱮ ᱚᱠᱟ ᱚᱠᱟ ᱴᱷᱟᱶ ᱠᱚᱨᱮ ᱪᱚ, ᱚᱱᱟ ᱫᱚ ᱦᱳᱞᱤ ᱯᱟᱨᱟᱵᱽ, ᱡᱟᱦᱟᱸ ᱠᱤ ᱥᱮᱫᱟᱭ ᱦᱟᱯᱲᱟᱢ ᱠᱚᱣᱟᱜ ᱠᱟᱛᱷᱟ ᱞᱮᱠᱟᱛᱮ ᱟᱵᱚ ᱥᱟᱶᱛᱟ ᱢᱮᱱᱫᱚ ᱥᱟᱱᱛᱟᱲ ᱥᱚᱢᱟᱡᱽ ᱨᱮ ᱢᱤᱫ ᱠᱩᱲᱤ ᱜᱤᱫᱽᱨᱟᱹ ᱵᱚᱦᱚᱜ ᱪᱮᱛᱟᱱ ᱨᱮ ᱠᱚᱲᱟ ᱜᱤᱫᱽᱨᱟᱹᱣᱟᱜ ᱛᱤ ᱛᱮ ᱫᱷᱩᱲᱤ ᱨᱮᱭᱟᱝ ᱨᱚᱝ ᱧᱩᱨ ᱞᱮᱱᱠᱷᱟᱱ ᱤᱛᱩᱫ ᱢᱮᱱᱛᱮ ᱠᱚ ᱢᱟᱱᱟᱣᱮᱫᱼᱟ, ᱟᱸᱡᱚᱢᱚᱜ ᱠᱟᱱᱟ᱾ ᱚᱱᱠᱟ ᱦᱤᱥᱟᱹᱵ ᱛᱮ ᱱᱤᱛ ᱟᱵᱚ ᱠᱚᱨᱮᱱ ᱦᱚᱯᱚᱱ ᱮᱨᱟ ᱟᱨ ᱢᱤᱥᱨᱟ ᱵᱟᱹᱦᱩ ᱵᱤᱴᱤ ᱠᱚᱣᱟᱜ ᱵᱚᱦᱚᱜ ᱨᱮᱦᱚᱸ ᱮᱴᱟᱜ ᱡᱟᱹᱛ ᱨᱤᱱ ᱠᱚᱲᱟ ᱠᱚᱣᱟᱜ ᱛᱤ ᱛᱮ ᱟᱹᱰᱤ ᱞᱮᱠᱟᱱ ᱨᱚᱝ ᱧᱩᱨᱩᱜ ᱠᱟᱱᱟ᱾ ᱟᱨ ᱦᱚᱯᱚᱱ ᱵᱚᱭᱦᱟ ᱠᱚᱦᱚᱸ ᱮᱴᱟᱜ ᱡᱟᱹᱛ ᱨᱤᱱ ᱦᱚᱯᱚᱱ ᱮᱨᱟ ᱠᱚᱣᱟᱜ ᱪᱮᱛᱟᱱ ᱨᱮ ᱱᱚᱝᱠᱟᱱ ᱨᱚᱝ ᱠᱚ ᱧᱩᱨ ᱮᱫᱟ᱾ ᱛᱚᱵᱮ ᱵᱚ ᱩᱭᱦᱟᱹᱨ ᱢᱟ, ᱵᱚᱭᱦᱟ ᱢᱤᱥᱤ ᱠᱚ, ᱟᱭᱳ ᱵᱟᱵᱟ ᱠᱚ, ᱛᱤᱱᱟᱹᱝ ᱫᱚ ᱵᱮᱥᱚᱜ ᱠᱟᱱᱟ ᱱᱚᱣᱟ ᱟᱨ ᱛᱤᱱᱟᱹᱝ ᱫᱚ ᱵᱟᱹᱲᱤᱡᱚᱜ ᱠᱟᱱᱟ᱾ ᱢᱟ ᱛᱚᱵᱮ, ᱡᱚᱦᱟᱨ᱾